ᱩᱱᱤᱭᱟᱜ ᱰᱤᱯᱷᱤᱱᱤᱥᱚᱱ, ᱩᱱᱤᱭᱟᱜ ᱰᱤᱯᱷᱤᱱᱤᱥᱚᱱ ᱩᱱᱤ ᱵᱟᱵᱚᱱ ᱞᱟᱹᱭ ᱠᱟᱣᱫᱮ ᱫᱚ᱾ ᱪᱮᱫ ᱞᱮᱠᱟ ᱟᱡ ᱩᱱᱤ? ᱴᱷᱤᱠ ᱟᱪᱷᱮ᱾ ᱛᱟᱲᱟᱢ ᱟᱠ ᱵᱟᱠ ᱧᱚᱜ ᱜᱮ ᱦᱤᱡᱩᱜ ᱵᱮᱱ᱾ ᱵᱟᱠᱷᱟᱡ ᱥᱚᱢᱚᱭ ᱯᱟᱨᱚᱢ ᱟᱠᱟᱱᱟ᱾ ᱟᱸᱡᱚᱢ ᱫᱟᱢ? ᱦᱮᱸ, ᱱᱚᱜᱼᱚᱭ ᱵᱚᱱ ᱧᱮᱞ ᱮᱫᱟ, ᱥᱩᱴᱤᱝ ᱥᱩᱨᱩᱜ ᱠᱟᱱᱟ, ᱥᱩᱨᱩᱭᱮᱱᱟ᱾ ᱦᱟᱱᱮ ᱵᱚᱱ ᱧᱮᱞᱮ ᱠᱟᱱ ᱛᱟᱵᱚᱱᱟ ᱱᱟᱭᱠᱟᱨ, ᱱᱟᱭ ᱠᱮᱢᱮᱨᱟᱢᱮᱱ, ᱟᱨ ᱱᱩᱭ ᱫᱩᱲᱩᱵ ᱠᱟᱱᱟᱭ, ᱱᱩᱭ ᱦᱚᱸ ᱟᱹᱰᱤ ᱢᱤᱫᱴᱮᱱ ᱜᱩᱨᱩᱛᱛᱚᱯᱩᱨᱱᱚ ᱠᱮᱨᱮᱠᱴᱟᱨ ᱨᱮ ᱯᱟᱲᱟᱣ ᱠᱟᱱᱟ᱾ ᱱᱩᱭ ᱫᱚ ᱠᱷᱟᱹᱞᱤ ᱟᱹᱛᱠᱤᱨ ᱵᱟᱲᱟ ᱠᱚᱣᱟ ᱦᱚᱲ ᱨᱮᱱ᱾ ᱛᱚ ᱚᱱᱟᱜᱮ ᱵᱟᱵᱚᱱ ᱧᱮᱞᱮ ᱠᱟᱱᱟ᱾ ᱟᱨᱚ ᱠᱩᱞᱤᱭᱮᱭᱟ, ᱠᱤᱪᱷᱩ ᱟᱨᱚ ᱠᱩᱞᱤᱭᱮᱭᱟ, ᱵᱩᱡᱷᱟᱹᱣ? ᱠᱩᱞᱤᱭᱮᱭᱟ, ᱢᱟᱱᱮ, ᱪᱮᱫᱟᱜ ᱮᱢ ᱞᱮᱴ ᱮᱱᱟ ᱤᱱᱟᱹᱜ ᱜᱷᱟᱹᱲᱤᱡ? ᱢᱟᱱᱮ, ᱠᱚᱭᱚᱜ ᱠᱟᱛᱮ ᱜᱮ, ᱪᱮᱫᱟᱜ ᱮᱢ ᱞᱮᱴ ᱮᱱᱟ? ᱜᱟᱞᱢᱟᱨᱟᱣ ᱵᱮᱱ᱾ ᱦᱮᱸ, ᱱᱟᱥᱮ ᱜᱟᱞᱢᱟᱨᱟᱣ ᱦᱩᱭᱩᱜᱼᱟ᱾ ᱩᱫᱷᱟᱨ ᱜᱮ ᱫᱮᱠᱷᱟ ᱡᱟᱵᱮ ᱱᱟ ᱠᱤ ᱮᱫᱤᱠ ᱛᱷᱮᱠᱮ᱾ ᱠᱩᱞᱤ ᱵᱮᱱ, ᱪᱮᱠᱟᱛᱮ ᱩᱱᱟᱹᱜ ᱞᱮᱴ ᱮᱱᱟ? ᱚᱲᱟᱜ ᱨᱮ ᱚᱱᱮᱠ ᱠᱟᱢ ᱪᱷᱤᱞᱚ᱾ ᱛᱤᱨᱮᱢ ᱦᱮᱡ ᱠᱟᱱᱟ? ᱫᱮᱡᱚᱜ, ᱫᱮᱡᱚᱜ᱾ ᱢᱮᱫ ᱢᱮᱫ ᱵᱮᱸᱜᱮᱫ ᱠᱟᱛᱮ ᱜᱟᱞᱢᱟᱨᱟᱣ ᱵᱮᱱ᱾ ᱠᱟᱪᱷᱮ, ᱠᱟᱪᱷᱮ᱾ ᱥᱩᱨ ᱧᱚᱜ ᱟᱨᱦᱚᱸ ᱥᱩᱨ ᱠᱟᱪᱷᱮ᱾ ᱳᱨ ᱠᱟᱪᱷᱮ, ᱳᱨ ᱠᱟᱪᱷᱮ᱾ ᱢᱮᱫ ᱢᱮᱫ ᱱᱩᱭ ᱠᱮᱢᱮᱨᱟᱭᱮᱫ ᱛᱟᱞᱮᱭᱟ᱾ ᱦᱟᱱᱛᱮ ᱞᱟᱦᱟ ᱧᱚᱜ, ᱦᱟᱱᱟ ᱥᱟ ᱞᱟᱦᱟ, ᱥᱟᱢᱱᱟ ᱥᱟᱢᱱᱤ᱾ ᱦᱮᱸ, ᱱᱚᱜᱼᱚᱭ ᱟᱹᱰᱤ ᱢᱚᱡᱽ ᱦᱩᱭᱩᱜ ᱠᱟᱱᱟ᱾ ᱟᱹᱰᱤ ᱢᱚᱡᱽ ᱥᱤᱱ, ᱢᱚᱡᱽ ᱜᱮ ᱨᱟᱹᱥᱠᱟᱹ ᱜᱮ ᱟᱹᱭᱠᱟᱹᱜ ᱠᱟᱱᱟ᱾ ᱜᱚᱞᱯᱚ ᱵᱮᱱ᱾ ᱜᱷᱩᱲᱤ ᱢᱤᱫ ᱫᱚᱢ ᱩᱭᱩᱝ ᱢᱮ, ᱜᱷᱩᱲᱤ ᱢᱤᱫ ᱫᱚᱢ ᱩᱭᱩᱝ ᱢᱮ, ᱜᱷᱩᱲᱤ᱾ ᱦᱮᱸ, ᱫᱮᱞᱟ, ᱫᱮᱞᱟ, ᱩᱥᱟᱹᱨᱟ ᱫᱮᱞᱟ᱾ ᱫᱮᱞᱟ, ᱩᱥᱟᱹᱨᱟ ᱫᱮᱞᱟ᱾ ᱟᱹᱰᱤ ᱜᱷᱟᱹᱲᱤᱡ ᱫᱚ ᱵᱟᱝ᱾ ᱦᱮᱸ, ᱥᱴᱟᱨᱴ ᱢᱮ᱾ ᱵᱟᱭ ᱵᱟᱭ᱾ ᱦᱟᱭ, ᱟᱨ ᱡᱟᱛᱟ ᱵᱟᱱᱟ᱾ ᱦᱟᱭ᱾ ᱤᱧᱮᱢ ᱠᱮᱢᱮᱨᱟᱭᱤᱧ ᱠᱷᱟᱡ ᱫᱚ ᱵᱷᱟᱭ 5 ᱴᱟᱠᱟ ᱞᱟᱜᱟᱜᱼᱟ᱾ ᱱᱚᱜᱼᱚᱭ ᱥᱩᱴᱤᱝ ᱞᱮ ᱦᱮᱡ ᱠᱟᱱᱟ, ᱧᱮᱞ ᱫᱟᱲᱮ ᱠᱚ ᱠᱟᱱ ᱜᱮᱭᱟ ᱯᱮ᱾ ᱥᱩᱴᱤᱝ ᱞᱮ ᱪᱟᱞᱟᱜ ᱠᱟᱱᱟ᱾ ᱦᱟᱭ ᱯᱮ, ᱦᱟᱭ ᱯᱮ᱾ ᱦᱟᱭ᱾ ᱟᱨ ᱱᱩᱭ ᱴᱳᱴᱳ ᱰᱨᱟᱭᱵᱷᱟᱨ᱾ ᱦᱩᱭᱱᱟ, ᱱᱤᱭᱟᱹ ᱵᱟᱨ ᱫᱟᱠᱟ᱾